ᱛᱚᱵᱮ ᱱᱚᱜᱼᱚᱭ ᱥᱟᱢᱳᱥᱟ ᱡᱚᱢ ᱦᱩᱭᱩᱜ ᱠᱟᱱᱟ ᱱᱚᱜᱼᱚᱭ᱾ ᱴᱷᱤᱠ ᱜᱮᱭᱟ, ᱞᱚᱞᱚ ᱞᱚᱞᱚ ᱥᱟᱢᱳᱥᱟ᱾ ᱨᱩᱣᱟᱹ ᱦᱤᱨᱤᱧ ᱦᱮᱡ ᱠᱟᱱᱟ ᱛᱚ, ᱡᱮᱭᱥᱮ ᱜᱤᱧ ᱦᱮᱡ ᱮᱱᱟ ᱟᱨ ᱮᱠᱫᱚᱢ ᱨᱩᱣᱟᱹ ᱫᱚ ᱪᱟᱵᱟᱭᱮᱱᱟ᱾ ᱴᱷᱤᱠ ᱜᱮᱭᱟ, ᱟᱨ ᱯᱷᱳᱱ ᱯᱷᱳᱱ ᱛᱮ ᱯᱟᱨᱮᱥᱟᱱ ᱪᱟᱵᱟᱣ ᱠᱟᱫᱤᱧ ᱛᱟᱦᱮᱱᱟ᱾ ᱛᱚᱵᱮ ᱜᱟᱛᱮ ᱠᱚ ᱧᱮᱞ ᱫᱟᱲᱮᱭᱟᱜ ᱯᱮ, ᱪᱟᱭ, ᱪᱮᱥ᱾ ᱟᱪᱪᱷᱟ, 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 ᱟᱪᱪᱷᱟ᱾ ᱵᱤᱴᱤ ᱛᱟᱹᱞᱤᱧ᱾ चैंपियन पी रहे लग रहा है। ᱜᱟᱛᱮ ᱠᱚ, ᱜᱩᱰ ᱢᱚᱨᱱᱤᱝ, ᱥᱮᱛᱟᱜ ᱡᱚᱦᱟᱨ᱾ ᱪᱮᱫ ᱞᱮᱠᱟ ᱢᱮᱱᱟᱜ ᱵᱟᱲᱟ ᱯᱮᱭᱟ? ᱟᱥᱚᱜ ᱠᱟᱹᱱᱟᱹᱧ ᱡᱚᱛᱚ ᱦᱚᱲ ᱯᱮ ᱱᱟᱯᱟᱭ ᱜᱮᱭᱟ ᱟᱨ ᱟᱞᱮ ᱦᱚᱸᱞᱮ ᱱᱟᱯᱟᱭ ᱜᱮᱭᱟ᱾ ᱛᱚᱵᱮ ᱜᱟᱛᱮ ᱠᱚ, ᱱᱩᱭ ᱥᱟᱯᱲᱟᱣ ᱠᱟᱱᱟ, ᱰᱟᱹᱵᱽᱨᱟᱹᱣ ᱠᱟᱹᱱᱟᱹᱧ ᱮᱱᱮ ᱱᱤᱛ ᱜᱮ᱾ ᱯᱟᱨᱞᱟᱨ ᱣᱟᱞᱤ ᱫᱤᱫᱤ ᱢᱮᱱ ᱛᱟᱫᱤᱧ ᱛᱟᱦᱮᱱᱟ, "ᱮ ᱫᱤ, ᱞᱚᱞᱚ ᱫᱟᱜ ᱛᱮᱫᱚ ᱟᱞᱚᱢ ᱥᱟᱯᱷᱟᱭᱟ ᱩᱵ ᱫᱚ, ᱨᱮᱭᱟᱲ ᱫᱟᱜ ᱛᱮ ᱥᱟᱯᱷᱟᱭ ᱢᱮ᱾" ᱟᱫᱚ ᱛᱮᱦᱮᱧ ᱫᱚ ᱱᱚᱜᱼᱚᱭ ᱨᱮᱭᱟᱲ ᱫᱟᱜ ᱛᱮᱧ ᱥᱟᱯᱷᱟᱣ ᱟᱠᱟᱫ ᱛᱤᱧᱟᱹ ᱩᱵ᱾ ᱱᱚᱜᱼᱚᱭ ᱩᱱ ᱠᱷᱚᱡ ᱜᱮ ᱤᱧ ᱫᱚ ᱱᱤᱛᱚᱜ ᱫᱚ ᱨᱮᱭᱟᱲ ᱫᱟᱜ ᱛᱮᱜᱮᱧ ᱥᱟᱯᱷᱟᱭᱮᱫ ᱠᱟᱱᱟ, ᱞᱚᱞᱚ ᱫᱟᱜ ᱛᱮᱫᱚ ᱵᱟᱹᱧ ᱥᱟᱯᱷᱟᱭᱮᱫᱟ᱾ ᱴᱷᱤᱠ ᱜᱮᱭᱟ, ᱟᱨ ᱱᱤᱛᱚᱜ ᱥᱟᱹᱨᱤ ᱜᱮ ᱞᱚᱞᱚ ᱫᱟᱜ ᱛᱮ ᱵᱟᱹᱧ ᱥᱟᱯᱷᱟᱭᱮᱫ ᱠᱟᱱ ᱠᱷᱟᱡ, ᱨᱮᱭᱟᱲ ᱫᱟᱜ ᱛᱮᱧ ᱥᱟᱯᱷᱟᱭᱮᱫ ᱠᱟᱱ ᱠᱷᱟᱡ, ᱟᱫᱚ ᱩᱵ ᱫᱚ ᱛᱷᱚᱲᱟ ᱥᱚᱯᱷᱴ ᱜᱤᱧ ᱟᱹᱭᱠᱟᱹᱣ ᱮᱫᱟ, ᱢᱚᱡᱽ ᱜᱤᱧ ᱵᱩᱡᱷᱟᱹᱣᱮᱫ ᱠᱟᱱᱟ᱾ ᱛᱚᱵᱮ ᱱᱤᱛᱚᱜ ᱫᱚ ᱜᱟᱛᱮ ᱠᱚ, ᱤᱧ ᱫᱚᱧ ᱪᱟᱞᱟᱜ ᱠᱟᱱᱟ, ᱱᱤᱛᱚᱝ ᱫᱚ ᱵᱤᱴᱤ ᱴᱷᱮᱱ ᱤᱧ ᱪᱟᱞᱟᱜ ᱠᱟᱱᱟ᱾ ᱮᱠᱪᱩᱭᱮᱞᱤ ᱩᱱᱤ ᱛᱷᱚᱲᱟ ᱛᱟᱵᱤᱭᱚᱛ ᱠᱷᱟᱨᱟᱯ ᱠᱟᱱ ᱛᱟᱭᱟ, ᱩᱱᱤ ᱢᱚᱡᱽ ᱵᱟᱭ ᱟᱹᱭᱠᱟᱹᱣ ᱮᱫᱟ, ᱨᱩᱣᱟᱹ ᱧᱚᱜᱚᱜ ᱠᱟᱱᱟᱭ᱾ ᱮᱱᱟᱱ ᱥᱮᱛᱟᱜ ᱨᱮ ᱯᱷᱳᱱ ᱞᱮᱫᱟ, ᱟᱫᱚ ᱚᱱᱟᱛᱮ ᱩᱱᱤ ᱦᱤᱨᱤ ᱜᱤᱧ ᱪᱟᱞᱟᱜ ᱠᱟᱱᱟ ᱟᱨ ᱰᱚᱠᱴᱚᱨ ᱴᱷᱮᱱ ᱦᱚᱸ ᱧᱮᱞ ᱦᱚᱪᱚᱭ ᱦᱩᱭᱩᱜᱼᱟ᱾ ᱟᱫᱚ ᱴᱷᱤᱠ ᱜᱮ, ᱛᱚᱵᱮ ᱫᱮᱞᱟ ᱱᱤᱛᱚᱜ ᱫᱚ ᱚᱸᱰᱮ ᱜᱮ ᱵᱚᱱ ᱢᱚᱦᱰᱟ ᱞᱮᱱ ᱜᱮ, ᱱᱤᱛᱚᱜ ᱤᱧ ᱥᱟᱯᱲᱟᱣ ᱨᱮᱰᱤ ᱴᱷᱤᱠᱚᱜ ᱞᱮᱱ ᱜᱮ, ᱱᱤᱛᱚᱜ ᱫᱚ ᱪᱟᱞᱟᱜ ᱦᱩᱭᱩᱜᱼᱟ᱾ ᱛᱚᱵᱮ ᱱᱤᱛᱚᱜ ᱫᱚ ᱥᱟᱯᱲᱟᱣ ᱨᱮᱰᱤ ᱥᱟᱹᱛ ᱦᱩᱭᱱᱟ᱾ ᱟᱨ ᱱᱮᱜᱼᱮ ᱱᱤᱝᱠᱟ ᱠᱤᱪᱨᱤᱡ ᱠᱚ ᱛᱷᱚᱲᱟ ᱤᱫᱤ ᱛᱚᱨᱟᱭᱮᱫ ᱛᱤᱧᱟᱹ, ᱯᱟᱥᱮᱡ ᱛᱟᱦᱮᱱ ᱦᱩᱭᱩᱜ, ᱟᱫᱚ ᱚᱱᱟᱛᱮ ᱵᱮᱜᱽ ᱠᱚᱧ ᱤᱫᱤᱭᱮᱫᱟ ᱟᱨ ᱤᱧ ᱱᱤᱛᱚᱜ ᱫᱚᱧ ᱢᱚᱦᱰᱟᱜ ᱠᱟᱱᱟ᱾ ᱴᱷᱤᱠ ᱜᱮ, ᱛᱚᱵᱮ ᱫᱮᱞᱟ ᱱᱤᱛᱚᱜ ᱫᱚ ᱢᱚᱦᱰᱟ ᱦᱩᱭ ᱞᱮᱱ ᱜᱮ᱾ ᱛᱷᱚᱲᱟ ᱡᱷᱟᱹᱞ ᱛᱟᱲᱟᱢ ᱤᱫᱤ ᱛᱮ ᱦᱩᱭᱩᱜᱼᱟ ᱟᱨ ᱨᱳᱰ ᱤᱧ ᱛᱤᱭᱟᱹᱜᱟ, ᱛᱚᱵ ᱡᱟᱠᱮ ᱜᱮ ᱚᱴᱳ ᱫᱚᱧ ᱧᱟᱢᱟ᱾ ᱟᱨ ᱚᱴᱳ ᱨᱮᱧ ᱫᱮᱡᱚᱜᱼᱟ, ᱯᱷᱤᱨ ᱟᱨᱦᱚᱸᱧ ᱪᱟᱞᱟᱜᱼᱟ᱾ आप पहले चलो, वहाँ बात करेंगे, चलो। ᱵᱟᱥ ᱥᱴᱮᱱᱰ, ᱟᱨ ᱚᱸᱰᱮ ᱠᱷᱚᱡ ᱵᱟᱥ ᱛᱮᱧ ᱪᱟᱞᱟᱜᱼᱟ᱾ ᱟᱫᱚ ᱚᱱᱠᱟ ᱛᱟᱲᱟᱢ ᱛᱮ ᱦᱩᱭᱩᱜᱼᱟ᱾ ᱩᱵ ᱤᱧ ᱞᱩᱛᱩᱨᱮᱫ ᱛᱤᱧᱟ᱾ ᱛᱮᱦᱮᱧ ᱜᱤᱧ ᱥᱟᱯᱷᱟ ᱟᱠᱟᱫᱟ ᱩᱵ ᱫᱚ᱾ ᱟᱞᱚ ᱡᱮᱢᱚᱱ ᱰᱟᱥᱴ ᱚᱴᱟᱝ ᱟᱹᱛᱤᱧ, ᱰᱟᱥᱴ ᱡᱮᱢᱚᱱ ᱟᱞᱚ ᱚᱴᱟᱝ ᱟᱹᱛᱤᱧ, ᱚᱱᱟᱛᱮ ᱩᱵ ᱫᱚᱧ ᱚᱱᱠᱟ ᱵᱚᱦᱚᱜ ᱫᱚᱧ ᱴᱩᱴᱩᱨᱤᱭᱮᱫ ᱠᱟᱱ ᱛᱤᱧᱟ᱾ ᱟᱹᱰᱤ ᱠᱟᱡᱟᱠ ᱱᱚᱰᱮ ᱫᱚ ᱰᱟᱥᱴ ᱚᱴᱟᱝᱚᱜᱼᱟ, ᱟᱹᱰᱤ ᱡᱳᱨ ᱠᱟᱡᱟᱠ᱾ ᱟᱨ ᱮᱠᱫᱚᱢ ᱦᱮᱸᱫᱮ ᱦᱮᱸᱫᱮ ᱰᱟᱥᱴ ᱛᱟᱦᱮᱱᱟ᱾ ᱟᱨ ᱥᱟᱯᱷᱟ ᱠᱟᱛᱮ ᱩᱵ ᱟᱨᱦᱚᱸ ᱢᱟᱹᱭᱞᱟᱹᱜᱼᱟ ᱵᱟᱝ, ᱢᱚᱡᱽ ᱵᱟᱝ ᱵᱩᱡᱷᱟᱹᱜᱼᱟ᱾ ᱚᱱᱠᱟ ᱨᱳᱰ ᱦᱟᱱᱛᱮ ᱯᱟᱨᱚᱢ ᱦᱩᱭᱩᱜᱼᱟ᱾ ᱟᱹᱰᱤ ᱵᱤᱡᱤ ᱨᱳᱰ, ᱵᱟᱯ ᱨᱮ᱾ ᱦᱟᱱᱛᱮ ᱱᱟᱛᱮ ᱠᱚᱭᱚᱜ ᱠᱟᱛᱮ ᱯᱟᱨᱚᱢ᱾ ᱜᱟᱭᱥ, ᱚᱱᱠᱟ ᱚᱴᱳ ᱫᱚᱧ ᱧᱟᱢ ᱠᱮᱫᱟ᱾ ᱫᱮᱡ ᱞᱮᱱ ᱜᱮ ᱚᱴᱳ ᱨᱮ᱾ ᱵᱟᱥ ᱥᱴᱮᱱᱰ ᱤᱧ ᱦᱮᱡ ᱥᱮᱴᱮᱨ ᱮᱱᱟ᱾ ᱟᱫᱚ ᱵᱟᱥ ᱥᱴᱮᱱᱰ ᱵᱷᱤᱛᱨᱤ ᱨᱮᱫᱚ ᱵᱟᱥ ᱫᱚ ᱵᱟᱹᱱᱩᱜᱼᱟ᱾ ᱱᱤᱛᱚᱜ ᱦᱟᱱᱛᱮ ᱠᱷᱚᱡ ᱦᱤᱡᱩᱜ ᱠᱟᱱᱟ᱾ ᱟᱫᱚ ᱨᱳᱰ ᱟᱲᱮ ᱨᱮᱧ ᱛᱤᱸᱜᱩ ᱠᱟᱱᱟ᱾ ᱱᱤᱛᱚᱜ ᱫᱚ ᱱᱚᱸᱰᱮ ᱜᱤᱧ ᱫᱮᱡᱚᱜ ᱞᱟᱹᱜᱤᱫ᱾ ᱴᱷᱤᱠ ᱜᱮ, ᱛᱚᱵᱮ ᱫᱮᱞᱟ ᱱᱤᱛᱚᱜ ᱵᱟᱥ ᱨᱮᱭᱟᱜ ᱜᱮ ᱤᱱᱛᱮᱡᱟᱨ ᱦᱩᱭᱩᱜ ᱠᱟᱱᱟ᱾ ᱦᱮᱡ ᱮᱱᱟ, ᱛᱚᱵᱮᱧ ᱫᱮᱡ ᱞᱮᱱ ᱜᱮ ᱜᱟᱹᱰᱤ ᱨᱮ᱾ ᱵᱟᱥ ᱤᱧ ᱧᱟᱢ ᱠᱮᱫᱟ ᱯᱷᱟᱭᱱᱟᱞᱤ, ᱟᱨ ᱵᱟᱥ ᱨᱮᱧ ᱫᱮᱡ ᱮᱱᱟ ᱟᱨ ᱟᱹᱰᱤ ᱢᱚᱡᱽ ᱥᱤᱴ ᱦᱚᱸᱧ ᱧᱟᱢ ᱠᱮᱫᱟ᱾ ᱟᱨ ᱟᱹᱰᱤ ᱢᱚᱡᱽ ᱥᱤᱴ ᱠᱟᱱ ᱛᱟᱠᱚᱣᱟ, ᱮᱠᱫᱚᱢ ᱞᱩᱜᱩᱫ ᱜᱮ᱾ ᱟᱨ ᱱᱚᱣᱟ ᱵᱟᱥ ᱨᱮ ᱵᱟᱲᱟᱭ ᱯᱷᱤᱞᱢ ᱠᱚ ᱪᱟᱹᱞᱩ ᱟᱠᱟᱫᱟ ᱮᱠᱫᱚᱢ᱾ ᱟᱫᱚ ᱱᱤᱛᱚᱜ ᱫᱚ ᱫᱮᱞᱟ ᱛᱚᱵᱮ ᱡᱩᱫᱩ ᱵᱚᱱ ᱞᱮᱜᱮ, ᱦᱳᱭ, ᱥᱟᱣᱩᱛᱷ ᱞᱟᱜᱟᱣ ᱠᱟᱫᱟ᱾ ᱧᱮᱞ ᱠᱟᱜ ᱞᱮᱜᱮ ᱵᱚᱱ᱾ ᱟᱫᱚ ᱱᱚᱜᱼᱚᱭ ᱱᱤᱛᱚᱜ ᱟᱹᱣᱨᱤ ᱥᱮᱴᱮᱨᱚᱜ ᱦᱟᱹᱨᱤᱡ, ᱱᱤᱛᱚᱜ ᱫᱚ ᱱᱚᱣᱟ ᱥᱟᱣᱩᱛᱷ ᱢᱩᱵᱷᱤ ᱧᱮᱞ ᱤᱫᱤ ᱦᱩᱭᱩᱜᱼᱟ, ᱦᱟᱱᱮ ᱪᱟᱞᱟᱜ ᱠᱟᱱᱟ᱾ ᱴᱷᱤᱠ ᱜᱮ ᱛᱚᱵᱮ᱾ ᱜᱟᱹᱰᱤ ᱠᱟᱱᱟ, ᱛᱚ ᱯᱟᱨᱫᱟ ᱵᱚᱱ ᱚᱴᱟᱜ ᱞᱮᱜᱮ ᱥᱮ᱾ ᱟᱪᱪᱷᱟ, ᱦᱟᱱᱛᱮ ᱫᱚ ᱮᱠᱫᱚᱢ ᱯᱩᱨᱟᱹ ᱢᱚᱡᱽ ᱦᱟᱱᱮ ᱵᱟᱡᱟᱨ᱾ ᱟᱪᱪᱷᱟ, ᱱᱚᱣᱟ ᱥᱤᱥᱟ ᱵᱷᱤᱛᱨᱤ ᱠᱷᱚᱡ ᱦᱚᱸ ᱦᱟᱱᱛᱮ ᱧᱮᱞ ᱧᱟᱢᱚᱜ ᱠᱟᱱ ᱜᱮᱭᱟ᱾ ᱛᱚᱵᱮ ᱜᱟᱛᱮ ᱠᱚ, ᱚᱱᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱦᱟᱱᱮ ᱱᱚᱣᱟ ᱫᱚ ᱦᱟᱱᱛᱮ ᱫᱚ ᱥᱴᱮᱥᱚᱱ ᱪᱟᱞᱟᱣᱱᱟ᱾ ᱮ ᱵᱟᱵᱟ, ᱟᱹᱰᱤ ᱠᱷᱟᱛᱨᱮ ᱢᱟᱨ ᱪᱟᱞᱟᱜ ᱠᱟᱱᱟ ᱯᱷᱤᱞᱢ ᱨᱮ, ᱥᱟᱣᱩᱛᱷ ᱯᱷᱤᱞᱢ ᱨᱮ᱾ ᱵᱟᱵᱟ ᱨᱮ ᱵᱟᱵᱟ, ᱟᱨᱮ ᱨᱮ, ᱚᱠᱟ ᱞᱮᱠᱟᱱ ᱦᱚᱲ ᱠᱚ ᱩᱰᱩᱠ ᱱᱟ᱾ ᱤᱥ᱾ ᱫᱟᱞ ᱚᱴᱟᱝ ᱠᱮᱫᱮᱭᱟᱭ᱾ ᱪᱟᱞᱟᱜ ᱞᱟᱹᱜᱤᱫ ᱚᱴᱳ ᱫᱚᱧ ᱧᱟᱢ ᱠᱮᱫᱟ᱾ ᱢᱚᱦᱰᱟ ᱞᱮᱱ ᱜᱮ, ᱱᱚᱜᱼᱚᱭ ᱟᱨ ᱱᱚᱛᱮ ᱫᱚ ᱦᱟᱣᱟᱭ ᱟᱰᱰᱟ ᱠᱟᱱᱟ, ᱚᱸᱰᱮ ᱜᱤᱧ ᱯᱷᱮᱰ ᱮᱱᱟ ᱟᱨᱤᱧ ᱪᱟᱞᱟᱜ ᱠᱟᱱᱟ᱾ ᱚᱴᱳ ᱠᱷᱚᱱ ᱯᱷᱮᱰ ᱮᱱᱟ ᱟᱨ ᱱᱤᱛᱚᱜ ᱫᱚ ᱱᱚᱜᱼᱚᱭ ᱨᱳᱰ ᱯᱟᱨᱚᱢ ᱦᱩᱭᱩᱜ ᱠᱟᱱᱟ ᱦᱟᱱᱟ ᱟᱲᱮ᱾ ᱩᱥᱟᱹᱨᱟ ᱛᱮ ᱫᱟᱹᱲ ᱯᱟᱨᱚᱢᱚᱜ ᱦᱩᱭᱩᱜᱼᱟ᱾ ᱱᱤᱛᱚᱜ ᱫᱚ ᱛᱚᱵᱮ ᱱᱚᱜᱼᱚ ᱱᱚᱝᱠᱟ ᱢᱚᱦᱰᱟ ᱦᱩᱭ ᱠᱟᱱᱟ᱾ ᱚᱴᱳ ᱠᱷᱚᱱ ᱯᱷᱮᱰ ᱠᱟᱛᱮ ᱛᱟᱲᱟᱢ ᱤᱫᱤ ᱦᱩᱭᱩᱜ ᱠᱟᱱᱟ ᱱᱤᱛᱚᱝ ᱫᱚ᱾ ᱛᱤᱭᱟᱹᱜ ᱥᱮᱴᱮᱨ ᱠᱟᱹᱫᱟᱹᱧ ᱦᱟᱸᱜ, ᱥᱮᱴᱮᱨ ᱴᱷᱤᱠ ᱠᱟᱹᱱᱟᱹᱧ ᱱᱤᱛᱚᱝ ᱫᱚ᱾ ᱥᱮᱴᱮᱨ ᱱᱟᱹᱧ ᱱᱤᱛᱚᱜ ᱫᱚ᱾ ᱛᱚᱵᱮ ᱫᱮᱞᱟ ᱱᱤᱛᱚᱜ ᱫᱚᱵᱚᱱ ᱵᱚᱞᱚ ᱞᱮᱱ ᱜᱮ, ᱚᱱᱠᱟ ᱜᱮᱴ ᱠᱚ ᱡᱷᱤᱡ ᱵᱟᱲᱟ ᱦᱩᱭ ᱞᱮᱱ ᱜᱮ, ᱟᱨ ᱥᱮᱱ ᱠᱟᱛᱮ ᱜᱮ ᱵᱩᱡᱷᱟᱹᱜᱼᱟ ᱱᱟᱦᱟᱜ ᱪᱮᱫ ᱞᱮᱠᱟ ᱚᱥᱩᱠᱚᱜ ᱠᱟᱱᱟᱭ ᱵᱤᱴᱤ᱾ ᱜᱟᱛᱮ ᱠᱚ, ᱱᱤᱛᱚᱜ ᱫᱚ ᱚᱲᱟᱜ ᱤᱧ ᱦᱮᱡ ᱥᱮᱴᱮᱨ ᱮᱱᱟ, ᱵᱚᱞᱚ ᱮᱱᱟ, ᱟᱨ ᱱᱩᱠᱤᱱ ᱦᱚᱸ ᱵᱩᱜᱤ ᱡᱩᱫᱟᱹᱧ ᱠᱩᱞᱤ ᱠᱮᱫ ᱠᱤᱱᱟ᱾ ᱟᱫᱚ ᱵᱤᱴᱤ ᱫᱚ ᱢᱮᱫ ᱦᱟᱹᱥᱩᱭᱮᱫᱮ ᱠᱟᱱᱟ, ᱩᱱᱤ ᱫᱚ ᱟᱹᱰᱤ ᱡᱟᱹᱥᱛᱤ ᱢᱮᱫ ᱦᱟᱹᱥᱩᱭᱮᱫᱮ ᱠᱟᱱᱟ᱾ ᱟᱨ ᱚᱱᱟ ᱢᱮᱫ ᱦᱟᱹᱥᱩ ᱠᱟᱠᱷᱟᱱ ᱛᱮ ᱥᱠᱩᱞ, ᱚᱱᱟ ᱠᱟᱨᱚᱱ ᱛᱮ ᱥᱠᱩᱞ ᱵᱟᱭ ᱪᱟᱞᱟᱣ ᱫᱟᱲᱮ ᱠᱟᱣᱫᱟ᱾ ᱤᱱᱟᱹ ᱠᱟᱛᱮ ᱨᱮᱭᱟᱲ, ᱟᱹᱰᱤ ᱡᱟᱹᱥᱛᱤ ᱨᱮᱭᱟᱲ ᱠᱟᱱᱟ, ᱟᱨ ᱨᱮᱭᱟᱲ ᱛᱮᱦᱚᱸ ᱢᱚᱡᱽ ᱵᱟᱭ ᱵᱩᱡᱷᱟᱹᱣ ᱫᱟ, ᱢᱟᱸᱫᱟ ᱠᱚ ᱠᱟᱱᱟᱭ, ᱟᱠᱵᱟᱠ ᱮ ᱟᱹᱭᱠᱟᱹᱣᱮᱫ ᱠᱟᱱᱟ᱾ ᱟᱫᱚ ᱚᱱᱟ ᱛᱮᱜᱮ ᱯᱷᱳᱱ ᱠᱮᱫᱟ ᱟᱠᱵᱟᱠ, ᱵᱚᱞᱮ ᱦᱤᱡᱩᱜ, ᱟᱨ ᱤᱧ ᱦᱚᱸ ᱟᱹᱰᱤ ᱟᱸᱴᱤᱧ ᱟᱠᱵᱟᱠᱟᱣ ᱮᱱᱟ᱾ ᱤᱧ ᱢᱮᱱᱫᱟ ᱟᱹᱰᱤ ᱡᱟᱹᱥᱛᱤ ᱜᱮ ᱨᱩᱣᱟᱹᱜ ᱠᱟᱱᱟ ᱥᱮ ᱪᱮᱫ, ᱞᱮᱠᱤᱱ ᱩᱱᱟᱹᱜ ᱜᱷᱟᱵᱽᱨᱟᱱᱮ ᱣᱟᱞᱤ ᱵᱟᱛ ᱫᱚ ᱵᱟᱝ ᱠᱟᱱᱟ᱾ ᱢᱮᱫ ᱜᱮ ᱤᱭᱟᱹᱭᱮᱫᱮ ᱠᱟᱱᱟ, ᱦᱟᱹᱥᱩᱭᱮᱫᱮ ᱠᱟᱱᱟ, ᱟᱨ ᱨᱮᱭᱟᱲ ᱛᱮ ᱴᱷᱤᱠ ᱵᱟᱭ ᱵᱩᱡᱷᱟᱹᱣ ᱮᱫᱟ᱾ ᱟᱫᱚ ᱮᱭᱥᱮ ᱫᱚ ᱱᱤᱛᱚᱝ ᱫᱚ ᱱᱟᱦᱟᱜ ᱰᱚᱠᱴᱚᱨ ᱴᱷᱮᱱ ᱪᱟᱞᱟᱜ ᱦᱩᱭᱩᱜᱼᱟ᱾ ᱟᱨ ᱛᱟᱞᱟ ᱫᱟᱹᱭ ᱦᱚᱸ ᱛᱷᱚᱲᱟ, ᱩᱱᱤ ᱦᱚᱸ ᱞᱟᱡ ᱠᱚ ᱢᱚᱡᱽ ᱵᱟᱭ ᱵᱩᱡᱷᱟᱹᱣᱮᱫ ᱠᱟᱱ ᱛᱟᱦᱮᱱᱟ, ᱩᱱᱤ ᱫᱚ ᱨᱮᱭᱟᱲ ᱞᱟᱡ ᱛᱮ ᱵᱚᱞᱚ ᱟᱠᱟᱫᱮ ᱛᱟᱦᱮᱱᱟ᱾ ᱛᱚᱵᱮ ᱜᱟᱛᱮ ᱠᱚ, ᱱᱤᱛᱚᱜ ᱫᱚ ᱱᱚᱜᱼᱚ ᱱᱚᱰᱮ ᱜᱮ ᱦᱟᱛᱟᱣ ᱦᱮᱡ ᱦᱩᱭ ᱠᱟᱱᱟ ᱢᱮᱜᱤ᱾ ᱱᱚᱣᱟ ᱫᱚ ᱯᱮᱦᱞᱮ 5 ᱴᱟᱠᱟ ᱠᱟᱛᱮ ᱧᱟᱢᱚᱜ ᱠᱟᱱ ᱛᱟᱦᱮᱱᱟ, ᱱᱤᱛᱚᱜ ᱨᱮᱴ ᱵᱟᱲᱦᱟᱣ ᱮᱱᱟ 7 ᱨᱩᱯᱤᱭᱟ ᱠᱟᱛᱮ᱾ ᱟᱨ ᱱᱚᱜᱼᱚ ᱱᱟ ᱯᱷᱤᱭᱩᱡᱽ ᱪᱚᱠᱞᱮᱴ ᱱᱚᱜᱼᱚ ᱱᱚᱣᱟ ᱜᱮ ᱦᱟᱛᱟᱣ ᱦᱮᱡ ᱦᱩᱭ ᱠᱟᱱᱟ᱾ ᱱᱚᱣᱟ ᱴᱷᱤᱠ ᱜᱮ, ᱛᱚᱵᱮ ᱦᱟᱛᱟᱣ ᱵᱟᱲᱟ ᱠᱟᱜ ᱦᱩᱭ ᱠᱟᱜ ᱞᱮᱜᱮ ᱞᱤᱧ᱾ ᱚᱱᱟ ᱠᱚ ᱡᱤᱱᱤᱥ ᱦᱟᱛᱟᱣ ᱦᱩᱭᱱᱟ ᱱᱤᱛᱚᱜ᱾ डाल दीजिए कोई चीज़। ᱛᱚᱵᱮ ᱱᱚᱜᱼᱚᱭ ᱥᱚᱢᱚᱥᱟ ᱡᱚᱢ ᱦᱩᱭᱩᱜ ᱠᱟᱱᱟ ᱱᱚᱜᱼᱚᱭ᱾ ᱴᱷᱤᱠ ᱜᱮᱭᱟ, ᱞᱚᱞᱚ ᱞᱚᱞᱚ ᱥᱚᱢᱚᱥᱟ᱾ ᱨᱩᱣᱟᱹ ᱦᱤᱨᱤᱧ ᱦᱮᱡ ᱠᱟᱱᱟ ᱛᱚ, ᱡᱮᱭᱥᱮ ᱜᱤᱧ ᱦᱮᱡ ᱮᱱᱟ, ᱟᱨ ᱮᱠᱫᱚᱢ ᱨᱩᱣᱟᱹ ᱫᱚ ᱪᱟᱵᱟᱭᱮᱱᱟ, ᱴᱷᱤᱠ ᱜᱮᱭᱟ᱾ ᱟᱨ ᱯᱷᱳᱱ ᱯᱷᱳᱱ ᱛᱮ ᱯᱟᱨᱮᱥᱟᱱ ᱪᱟᱵᱟᱣ ᱠᱟᱫᱤᱧ ᱛᱟᱦᱮᱱᱟ᱾ ᱞᱟᱡᱟᱜ ᱠᱟᱱᱟᱭ, ᱵᱷᱤᱰᱤᱭᱳ ᱵᱟᱭ ᱵᱷᱤᱰᱤᱭᱳ ᱦᱚᱪᱚᱣᱟᱜ ᱠᱟᱱᱟ, ᱩᱠᱩᱜ ᱠᱟᱱᱟᱭ᱾ ᱟᱨᱮ ᱢᱤᱛᱟᱹᱧ ᱠᱟᱱᱟ, "ᱫᱮᱞᱟ ᱱᱤᱛᱚᱜ ᱫᱚ ᱚᱱᱛᱮ ᱤᱫᱤᱧ ᱢᱮ, ᱢᱮᱜᱤ ᱠᱚ, ᱥᱟᱢᱳᱥᱟ ᱠᱚ ᱦᱟᱛᱟᱣᱟᱹᱧ ᱢᱮ, ᱡᱚᱢ ᱦᱚᱪᱚᱧ ᱢᱮ, ᱟᱨ ᱦᱟᱸᱜ ᱤᱧ ᱡᱩᱛᱩᱜᱼᱟ᱾" ᱟᱨ ᱥᱟᱹᱨᱤ ᱜᱮ ᱮᱠᱫᱚᱢ ᱪᱤᱨᱜᱟᱹᱞ ᱮᱱ ᱛᱟᱹᱞᱤᱧᱟ ᱯᱩᱨᱟᱹ᱾ ᱟᱯᱮᱧ ᱩᱫᱩᱜ ᱯᱮ ᱠᱟᱱᱟ, ᱦᱳᱭ, ᱦᱟᱹᱱᱤ ᱧᱮᱞᱮ ᱯᱮ ᱫᱟᱹᱲ ᱫᱟᱭ᱾ ᱴᱷᱤᱠ ᱜᱮ ᱛᱚᱵᱮ, ᱢᱮᱫ ᱦᱟᱹᱥᱩ ᱫᱚ ᱢᱮᱱᱟᱜ ᱛᱟᱭ ᱜᱮᱭᱟ, ᱚᱱᱟ ᱫᱚ ᱵᱟᱝ ᱪᱟᱵᱟᱣ ᱠᱟᱱᱟ᱾ ᱟᱫᱚ ᱰᱚᱠᱴᱚᱨ ᱱᱚᱰᱮ ᱩᱱᱟᱹᱜ ᱢᱚᱡᱽ ᱵᱟᱹᱱᱩᱜ ᱠᱚᱣᱟ, ᱯᱟᱛᱟᱧ ᱞᱟᱜᱟᱣ ᱵᱟᱲᱟ ᱠᱮᱫᱟ᱾ ᱟᱫᱚ ᱚᱱᱟ ᱞᱟᱹᱜᱤᱫ ᱫᱚ ᱫᱷᱟᱱᱵᱟᱫᱽ ᱜᱮ ᱤᱫᱤᱭ ᱦᱩᱭᱩᱜᱼᱟ, ᱧᱮᱞ ᱦᱚᱪᱚᱭ ᱦᱩᱭᱩᱜᱼᱟ᱾ ᱴᱷᱤᱠ ᱜᱮᱭᱟ ᱛᱚᱵᱮ, ᱡᱚᱢ ᱵᱟᱲᱟ ᱠᱟᱜ ᱞᱮᱜᱮ ᱞᱤᱧ᱾ ᱠᱮᱫᱟ, ᱟᱨ ᱱᱩᱭ ᱫᱚ ᱱᱚᱜᱼᱚᱭ ᱵᱟᱝ ᱪᱟᱵᱟᱜ ᱠᱟᱱ ᱛᱟᱭᱟ᱾ ᱱᱚᱜᱼᱚᱭ ᱛᱟᱹᱞᱤᱧ ᱥᱟᱢᱟᱱ᱾ ᱵᱟᱭ ᱧᱮᱞ ᱦᱚᱪᱚᱜ ᱠᱟᱱᱟ᱾ ᱟᱨ ᱦᱟᱱᱮ ᱟᱹᱞᱤᱧ ᱥᱟᱢᱟᱝ ᱥᱟᱢᱟᱝ ᱛᱮ ᱞᱟᱹᱰᱩ ᱫᱚᱠᱟᱱ ᱟᱹᱰᱤ ᱪᱮᱦᱨᱟ ᱪᱮᱦᱨᱟ᱾ ᱠᱟᱞᱠᱟᱛᱟ ᱥᱩᱭᱤᱴᱥ᱾ ᱪᱟ ᱧᱩᱭ ᱫᱟᱞᱤᱧ᱾ ᱢᱟᱱᱮ ᱪᱟᱭ ᱞᱚᱞᱚᱭ ᱫᱟ᱾ पानी के अंदर में तो ᱛᱤᱥ ᱦᱚᱸ ᱵᱟᱹᱧ ᱧᱩ ᱞᱮᱜᱟᱣ ᱠᱟᱫᱟ ᱱᱩᱭᱟᱜ ᱪᱟ ᱫᱚ ᱪᱮᱫ ᱞᱮᱠᱟ ᱪᱚ᱾ कुल्हड़ वाला कैसे दिए? 10। 10, ठीक है, दीजिए। ᱛᱚᱵᱮ ᱜᱟᱛᱮ ᱠᱚ ᱧᱮᱞ ᱫᱟᱲᱮᱭᱟᱜ ᱯᱮ, ᱪᱟᱭ, ᱪᱮᱥ᱾ ᱟᱪᱪᱷᱟ, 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 ᱟᱪᱪᱷᱟ᱾ ᱵᱤᱴᱤ ᱛᱟᱹᱞᱤᱧ᱾ चैंपियन पी रहे लग रहा है। ᱛᱚᱵᱮ ᱱᱚᱜᱼᱚᱭ ᱪᱟᱭ, ᱜᱚᱨᱢᱟ ᱜᱚᱨᱚᱢ ᱪᱟᱭ, ᱠᱩᱞᱦᱟᱲ ᱣᱟᱞᱟ ᱪᱟᱭ ᱧᱩ ᱦᱩᱭᱩᱜ ᱠᱟᱱᱟ, ᱴᱷᱤᱠ ᱜᱮ? ᱜᱟᱭᱤᱥ, ᱱᱤᱛᱚᱜ ᱫᱚ ᱪᱟ ᱧᱩ ᱠᱟᱛᱮ ᱨᱩᱣᱟᱹᱲ ᱦᱩᱭᱩᱜ ᱠᱟᱱᱟ ᱱᱚᱰᱮ ᱜᱮ, ᱴᱷᱤᱠ ᱜᱮᱭᱟ? ᱟᱨᱞᱤᱧ ᱢᱚᱸᱰᱟᱭᱮᱱᱟ᱾ ᱤᱧ ᱦᱚᱸ ᱟᱹᱰᱤ ᱨᱟᱹᱥᱠᱟᱹᱧ ᱟᱹᱭᱠᱟᱹᱣ ᱮᱫᱟ, ᱪᱮᱫᱟᱜ ᱛᱮ ᱵᱮᱥ ᱮᱱᱟᱭ, ᱟᱹᱰᱤ ᱯᱟᱨᱮᱥᱟᱱᱤᱧ ᱛᱟᱦᱮᱸ ᱠᱟᱱᱟ, ᱟᱹᱰᱤ ᱴᱮᱱᱥᱚᱱ ᱢᱤᱫ ᱜᱷᱟᱹᱲᱤ ᱫᱚ᱾ ᱴᱷᱤᱠ ᱜᱮ, ᱛᱚᱵᱮ ᱢᱮᱞᱟ ᱢᱚᱸᱰᱟ ᱦᱩᱭ ᱞᱮᱱ ᱜᱮ ᱱᱤᱛᱚᱜ ᱫᱚ᱾ ᱦᱟᱛᱟᱣ ᱦᱩᱭᱱᱟ᱾ ᱮᱠᱪᱩᱭᱮᱞᱤ ᱯᱮᱠᱮᱴ ᱣᱟᱞᱟ ᱫᱚ ᱱᱚᱣᱟ ᱤᱭᱟᱹ ᱛᱮᱞᱤᱧ ᱦᱟᱛᱟᱣ ᱮᱫᱟ, ᱫᱚᱦᱚᱭ ᱞᱟᱹᱜᱤᱫ ᱰᱟᱵᱵᱟ ᱵᱟᱹᱱᱩᱜ ᱛᱟᱹᱠᱤᱱᱟ, ᱟᱫᱚ ᱚᱱᱟᱛᱮ᱾ ᱛᱚᱵᱮ ᱜᱟᱛᱮ ᱠᱚ, ᱱᱤᱛᱚᱜ ᱫᱚ ᱨᱩᱣᱟᱹᱲᱚᱜ ᱠᱟᱱᱟᱞᱤᱧ ᱚᱲᱟᱜ ᱛᱮ, ᱢᱚᱸᱰᱟ ᱦᱩᱭ ᱠᱟᱱᱟ᱾ ᱱᱩᱱᱤ ᱠᱚᱲᱟ ᱜᱤᱫᱽᱨᱟᱹ ᱟᱹᱰᱤ ᱛᱟᱹᱯᱤᱥ ᱢᱚᱴᱚᱨ ᱥᱟᱭᱠᱮᱞ ᱛᱮ ᱪᱟᱞᱟᱜ ᱠᱟᱱ ᱛᱟᱦᱮᱸ ᱠᱟᱱᱟ ᱟᱨ ᱦᱟᱱᱮ ᱴᱩᱯᱨᱤ ᱦᱟᱱᱟ ᱱᱚᱰᱮ ᱧᱩᱨᱦᱟᱹᱣ ᱠᱟᱱ ᱛᱟᱭᱟ᱾ ᱱᱤᱛᱚᱜ ᱩᱱᱟᱹᱜ ᱨᱳᱰ ᱵᱤᱡᱤ ᱵᱟᱭ ᱦᱟᱞᱟᱝ ᱫᱟᱲᱮᱭᱟᱜ ᱠᱟᱱᱟ, ᱦᱟᱱᱮ ᱟᱡ ᱥᱮᱫ ᱜᱮ ᱚᱴᱟᱝ ᱦᱚᱭ ᱛᱮ ᱦᱤᱡᱩᱜ ᱠᱟᱱᱟ᱾ ᱟᱨ ᱦᱟᱱ ᱦᱟᱱᱛᱮ ᱫᱚ ᱠᱟᱱᱟ ᱥᱤᱴᱤ ᱯᱟᱨᱠ, ᱦᱟᱱᱮ ᱦᱟᱸᱰᱮ, ᱦᱟᱱᱮ ᱦᱟᱱ ᱦᱟᱱᱛᱮ ᱫᱚ᱾ ᱱᱚᱣᱟ ᱦᱟᱞᱟᱝ ᱞᱟᱹᱜᱤᱫ ᱟᱹᱰᱤ ᱢᱩᱥᱠᱤᱞ, ᱦᱮᱸᱥᱮ? ᱦᱮᱸ, ᱦᱟᱞᱟᱝ ᱟᱬᱜᱚ ᱠᱮᱫᱟᱭ᱾ ᱠᱟᱹᱴᱤᱡ ᱠᱷᱟᱹᱞᱤ ᱧᱟᱢ ᱠᱮᱫᱟ᱾ बेचारे का कोई भनक भी नहीं है। ᱦᱟᱱᱮ ᱢᱤᱫ ᱫᱚᱢ ᱞᱮ ᱪᱟᱞᱟᱣ ᱞᱮᱱᱟ ᱥᱤᱴᱤ ᱯᱟᱨᱠ, ᱢᱚᱡᱽ ᱜᱮᱭᱟ ᱚᱱᱟ ᱯᱟᱨᱠ᱾ ᱦᱟᱱᱮ ᱚᱱᱠᱟᱛᱮ ᱯᱟᱨᱠ ᱤᱭᱟᱹ ᱠᱟᱱ ᱜᱮᱭᱟ, ᱠᱮᱢᱯᱟᱥ ᱠᱟᱱᱟ ᱦᱟᱱᱮ ᱦᱟᱱᱛᱮ᱾ ᱱᱤᱛᱚᱜ ᱫᱚ ᱥᱮᱴᱮᱨ ᱦᱩᱭᱱᱟ᱾ ᱡᱷᱤᱡ ᱢᱮ ᱜᱮᱴ ᱢᱟ᱾ ᱪᱚᱞᱚ᱾ Your Highness. ᱚᱲᱟᱜ ᱥᱮᱴᱮᱨ ᱦᱩᱭᱱᱟ ᱱᱤᱛᱚᱜ ᱫᱚ᱾ बंद कर दो, ओला गेट भी खोलो। ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱠᱟᱱᱟ᱾ ᱢᱟ ᱛᱚᱵᱮ ᱡᱚᱛᱚ ᱠᱚ ᱡᱚᱦᱟᱨ᱾